ᱡᱷᱟᱲᱠᱷᱚᱸᱰ ᱯᱚᱱᱚᱛ ᱨᱮ 1932 ᱠᱷᱟᱛᱤᱭᱟᱱ ᱞᱮᱠᱟᱛᱮ ᱱᱤᱛ ᱟᱹᱰᱤᱜᱟᱱ ᱴᱚᱴᱷᱟ ᱨᱮ ᱦᱩᱞᱥᱟᱹᱭ ᱵᱮᱨᱮᱫᱚᱜ ᱠᱟᱱᱟ᱾ ᱦᱚᱲ ᱠᱚᱣᱟᱜ ᱫᱟᱹᱵᱤ 1932 ᱠᱷᱟᱛᱤᱭᱟᱱ ᱞᱮᱠᱟᱛᱮ ᱡᱟᱦᱟᱸ ᱥᱛᱷᱟᱭᱤᱛᱛᱚ ᱱᱤᱛᱤ ᱵᱮᱱᱟᱜ ᱢᱟ ᱟᱨ SPT ᱟᱨ CNT act ᱞᱮᱠᱟᱛᱮ ᱦᱟᱥᱟ ᱨᱩᱠᱷᱤᱭᱟᱹ ᱛᱟᱦᱮᱱ ᱢᱟ᱾ ᱯᱚᱱᱚᱛ ᱨᱮᱱᱟᱜ ᱟᱹᱰᱤᱜᱟᱱ ᱥᱚᱦᱚᱨ ᱨᱮ ᱧᱮᱞ ᱧᱟᱢᱚᱜ ᱠᱟᱱᱟ ᱦᱩᱞᱥᱟᱹᱭ, ᱢᱮᱱᱠᱷᱟᱱ ᱥᱚᱦᱚᱨ ᱠᱷᱚᱱ ᱟᱹᱛᱩ ᱨᱮ ᱥᱮᱴᱮᱨᱚᱜ ᱠᱟᱱᱟ ᱱᱚᱣᱟ ᱦᱩᱞᱥᱟᱹᱭ᱾ ᱰᱩᱢᱠᱟ ᱨᱮ ᱯᱷᱩᱞᱳ ᱡᱷᱟᱱᱳ ᱢᱩᱨᱢᱩ 1932 ᱠᱷᱟᱛᱤᱭᱟᱱ ᱥᱚᱝᱜᱚᱴᱷᱚᱱ ᱦᱚᱛᱮᱛᱮ ᱦᱩᱞᱥᱟᱹᱭ ᱠᱚ ᱵᱮᱨᱮᱫ ᱟᱠᱟᱫᱟ, ᱡᱟᱦᱟᱸ ᱫᱚ ᱦᱟᱥᱟ, ᱵᱷᱟᱥᱟ ᱟᱨ ᱯᱮᱥᱟ ᱤᱫᱤ ᱠᱟᱛᱮ ᱟᱱᱫᱳᱞᱚᱱ ᱟᱨ ᱦᱚᱲ ᱥᱮᱪᱮᱫ ᱞᱟᱹᱜᱤᱫ ᱛᱮ ᱚᱵᱷᱤᱭᱟᱱ ᱠᱚ ᱠᱚᱨᱟᱣ ᱮᱫᱟ᱾ ᱡᱷᱟᱲᱠᱷᱚᱸᱰ ᱫᱤᱥᱚᱢ ᱚᱠᱚᱭᱟᱜ? ᱵᱤᱨ ᱵᱩᱨᱩ ᱚᱠᱚᱭᱟᱜ? ᱡᱷᱟᱲᱠᱷᱚᱸᱰ ᱯᱚᱱᱚᱛ ᱨᱮᱭᱟᱜ ᱟᱹᱰᱤᱜᱟᱱ ᱴᱚᱴᱷᱟ ᱨᱮ ᱧᱮᱞ ᱧᱟᱢᱚᱜ ᱠᱟᱱᱟ 1932 ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱞᱟᱹᱜᱩ ᱦᱚᱪᱚ ᱨᱮᱭᱟᱜ ᱫᱟᱹᱵᱤ᱾ ᱱᱚᱣᱟ ᱫᱟᱹᱵᱤ ᱱᱩᱱᱟᱹᱜ ᱢᱟᱨᱟᱝᱚᱜ ᱠᱟᱱᱟ ᱱᱤᱛᱚᱜ, ᱡᱟᱦᱟᱸ ᱨᱮ ᱫᱤᱱ ᱜᱮ ᱢᱟᱨᱟᱝ ᱢᱟᱨᱟᱝ ᱦᱩᱞᱥᱟᱹᱭ ᱵᱮᱨᱮᱫᱚᱜ ᱠᱟᱱᱟ᱾ ᱱᱤᱛ ᱱᱚᱣᱟ ᱦᱩᱞᱥᱟᱹᱭ ᱥᱚᱦᱚᱨ ᱵᱟᱡᱟᱨ ᱠᱷᱚᱱ ᱱᱤᱛ ᱟᱛᱳ ᱴᱚᱴᱷᱟ ᱨᱮᱦᱚᱸ ᱧᱮᱞ ᱧᱟᱢᱚᱜ ᱠᱟᱱᱟ᱾ ᱯᱷᱩᱞᱳ ᱡᱷᱟᱱᱳ ᱢᱩᱨᱢᱩ 1932 ᱠᱷᱟᱛᱤᱭᱟᱱ ᱜᱚᱱᱚᱴᱷᱚᱱ ᱟᱜ ᱟᱹᱭᱩᱨ ᱛᱮ ᱫᱩᱢᱠᱟ ᱦᱚᱱᱚᱛ ᱨᱮᱭᱟᱜ ᱵᱤᱵᱷᱤᱜᱽᱜᱮ ᱟᱛᱳ ᱨᱮ ᱦᱟᱥᱟ, ᱵᱷᱟᱥᱟ, ᱯᱮᱥᱟ ᱤᱫᱤ ᱠᱟᱛᱮ ᱦᱩᱞᱥᱟᱹᱭ ᱠᱚ ᱵᱮᱨᱮᱫ ᱟᱠᱟᱫᱟ ᱟᱨ ᱡᱟᱜᱽᱨᱩᱠ ᱚᱵᱷᱤᱭᱟᱱ ᱦᱚᱸᱠᱚ ᱠᱚᱨᱟᱣᱮᱫ ᱠᱟᱱᱟ᱾ ᱚᱱᱟ ᱥᱩᱢᱩᱝ ᱫᱚ ᱵᱟᱝ, ᱱᱚᱣᱟ ᱡᱟᱦᱟᱸ ᱦᱩᱞᱥᱟᱹᱭ ᱠᱚ ᱵᱮᱨᱮᱫ ᱮᱫᱟ, ᱱᱚᱣᱟ ᱦᱩᱞᱥᱟᱹᱭ ᱱᱤᱛ ᱦᱤᱡᱽᱞᱟ, ᱨᱤᱱᱤᱜᱤᱰᱟ, ᱠᱟᱸᱰᱟᱵᱤᱞ, ᱥᱨᱤᱨᱟᱢᱲᱟ, ᱡᱚᱠᱚᱰᱤ, ᱥᱳᱱᱟᱰᱟᱝᱟᱞ, ᱠᱷᱮᱞᱟᱵᱚᱱᱤ, ᱠᱩᱥᱩᱢᱰᱤ ᱟᱨᱦᱚᱸ ᱮᱢᱟᱱ ᱟᱛᱳ ᱠᱚᱨᱮ ᱪᱟᱞᱟᱣ ᱠᱟᱛᱮ ᱦᱚᱲ ᱠᱚ ᱥᱮᱪᱮᱫ ᱨᱮᱭᱟᱜ ᱠᱟᱹᱢᱤ ᱦᱚᱨᱟ ᱠᱚ ᱛᱚᱲᱟᱣᱮᱫ ᱠᱟᱱᱟ᱾ आज हम लोगों ने फूलो झानो मुर्मू खतियान 1932 संगठन के माध्यम से जो जागरूकता अभियान चलाया जा रहा है, उसके तहत हम लोगों ने बैठक किया। हम लोग जागरूकता अभियान से हम लोग को हासा, भाषा और पैसा, इस आधार पर हम लोगों ने बैठक किया। 1932 खतियान लागू हो और हम संथाली भाषा को प्राथमिकता दी जाए और राजभाषा घोषित किया जाए। ᱚᱱᱟ ᱜᱚᱱᱚᱴᱷᱚᱱ ᱠᱚᱣᱟᱜ ᱫᱟᱹᱵᱤ ᱢᱮᱱᱟᱜ ᱟᱠᱟᱫᱟ ᱡᱮ 1932 ᱠᱷᱟᱛᱤᱭᱟᱱ ᱞᱮᱠᱟᱛᱮ ᱥᱛᱷᱟᱱᱤᱭᱚ ᱱᱤᱛᱤ ᱵᱮᱱᱟᱜ ᱢᱟ ᱟᱨ ᱛᱮᱥᱟᱨ ᱟᱨ ᱯᱩᱱ ᱟᱱᱟᱜ ᱜᱨᱮᱰ ᱨᱮ 1932 ᱠᱷᱟᱛᱤᱭᱟᱱ ᱞᱮᱠᱟᱛᱮᱜᱮ ᱱᱚᱠᱨᱤ ᱠᱚ ᱧᱟᱢ ᱢᱟ᱾ ᱥᱟᱶᱛᱮ ᱱᱤᱭᱳᱡᱚᱱ ᱱᱤᱛᱤ ᱨᱮᱦᱚᱸ 1932 ᱨᱮᱭᱟᱜ ᱠᱷᱟᱛᱤᱭᱟᱱ ᱞᱟᱦᱟ ᱥᱮᱫ ᱤᱫᱤ ᱨᱮᱭᱟᱜ ᱠᱟᱛᱷᱟ ᱠᱚ ᱞᱟᱹᱭ ᱮᱫᱟ᱾ ᱥᱟᱶᱛᱮ ᱩᱱᱠᱩ ᱠᱚᱣᱟᱜ ᱱᱚᱣᱟ ᱦᱚᱸ ᱫᱟᱹᱵᱤ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱥᱟᱱᱛᱷᱟᱞᱤ ᱵᱷᱟᱥᱟ ᱯᱚᱱᱚᱛ ᱨᱮᱭᱟᱜ ᱯᱨᱚᱛᱷᱚᱢ ᱨᱟᱡᱽ ᱵᱷᱟᱥᱟ ᱞᱮᱠᱟᱛᱮ ᱦᱚᱸ ᱥᱚᱨᱠᱟᱨᱮ ᱩᱪᱷᱟᱹᱱ ᱢᱟᱭ᱾ ᱟᱨ ᱥᱟᱶᱛᱮ ᱡᱟᱦᱟᱸ ᱛᱤᱱᱟᱹᱜ ᱜᱮ ᱵᱟᱦᱨᱤ ᱵᱷᱟᱥᱟ ᱠᱚ ᱢᱮᱱᱟᱜ ᱟᱠᱟᱫᱟ ᱟᱨ ᱡᱷᱟᱲᱠᱷᱚᱸᱰ ᱯᱚᱱᱚᱛ ᱨᱮ ᱱᱤᱛᱚᱜ ᱞᱟᱹᱜᱩ ᱟᱠᱟᱫᱟ ᱠᱚ, ᱚᱱᱟ ᱠᱚ ᱞᱚᱜᱚᱱ ᱠᱷᱚᱱ ᱞᱚᱜᱚᱱ ᱚᱪᱚᱜ ᱢᱟᱠᱚ᱾ ᱩᱱᱠᱩ ᱦᱚᱲ ᱠᱚᱣᱟᱜ ᱱᱚᱣᱟ ᱦᱚᱸ ᱫᱟᱹᱵᱤ ᱢᱮᱱᱟᱜ ᱟᱠᱟᱫᱟ ᱡᱮ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱯᱮᱥᱟ ᱠᱟᱹᱱᱩᱱ ᱞᱟᱹᱜᱩᱜ ᱢᱟ ᱟᱨ ᱥᱟᱶᱛᱮ SPT CNT act ᱨᱮᱭᱟᱜ ᱫᱟᱲᱮ ᱦᱚᱸ ᱵᱟᱹᱲᱛᱤᱜ ᱢᱟ᱾ ᱟᱨ ᱫᱤᱥᱚᱢ ᱜᱩᱨᱩ ᱥᱤᱵᱩ ᱥᱚᱨᱮᱱ 1932 ᱞᱮᱠᱟᱛᱮ ᱥᱛᱷᱟᱱᱤᱭᱚ ᱱᱤᱛᱤ ᱵᱮᱱᱟᱣ ᱨᱮᱭᱟᱜ ᱡᱟᱦᱟᱸ ᱠᱟᱛᱷᱟ ᱞᱟᱹᱭ ᱞᱮᱫᱟᱭ, ᱚᱱᱟ ᱠᱟᱛᱷᱟ ᱡᱟᱛᱮ ᱯᱩᱨᱟᱹᱣ ᱢᱟᱭ᱾ ᱵᱤᱭᱩᱨᱳ ᱨᱤᱯᱳᱨᱴ, ᱴᱨᱟᱭᱤᱵᱽ TV᱾